ᱨᱚᱲᱮᱢ ᱟᱫ ᱞᱮᱨᱮ ᱫᱷᱚᱨᱚᱢᱮᱢ ᱟᱫᱟ, ᱫᱷᱚᱨᱚᱢᱮᱢ ᱟᱫ ᱞᱮᱨᱮ ᱟᱢ ᱦᱚᱸᱢ ᱟᱫᱚᱜᱼᱟ᱾ ᱥᱟᱹᱨᱤᱜᱮ ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱟᱵᱚ ᱥᱟᱱᱛᱟᱲ ᱟᱹᱫᱤᱵᱟᱹᱥᱤ ᱠᱚ ᱡᱩᱫᱤ ᱟᱯᱱᱟᱨ ᱥᱟᱱᱛᱟᱲᱤ ᱨᱚᱲ, ᱡᱟᱹᱛᱤ, ᱫᱷᱚᱨᱚᱢ, ᱵᱷᱟᱥᱟ, ᱡᱟᱦᱟᱸ ᱟᱵᱚᱣᱟᱜ ᱥᱟᱱᱛᱟᱲᱤ ᱵᱷᱟᱥᱟ ᱠᱟᱱᱟ, ᱡᱩᱫᱤ ᱚᱱᱟ ᱟᱵᱚᱣᱟᱜ ᱥᱟᱱᱛᱟᱲᱤ ᱵᱷᱟᱥᱟ ᱵᱚᱱ ᱵᱟᱹᱜᱤᱭᱟᱜᱼᱟ, ᱛᱚ ᱟᱵᱚ ᱫᱷᱚᱨᱚᱢ ᱵᱚᱱ ᱵᱟᱹᱜᱤᱭᱟᱜᱼᱟ᱾ ᱡᱩᱫᱤ ᱫᱷᱚᱨᱚᱢᱮᱢ ᱵᱟᱹᱜᱤᱭᱟᱜᱼᱟ, ᱛᱚ ᱥᱟᱱᱟᱢᱟᱜ ᱮᱢ ᱪᱟᱵᱟᱜ ᱛᱟᱢᱟ᱾ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱠᱤ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸ ᱟᱵᱚ ᱠᱚᱣᱟᱜ ᱥᱟᱱᱛᱟᱲᱤ ᱡᱚᱱᱚᱢ ᱯᱟᱹᱨᱥᱤ ᱚᱞ ᱪᱤᱠᱤ ᱨᱮᱱ ᱡᱚᱱᱚᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩ ᱨᱮᱭᱟᱜ ᱛᱮᱦᱮᱧ ᱵᱟᱭᱳᱜᱨᱟᱯᱷᱤ ᱵᱟᱨᱮ ᱛᱮᱵᱚᱱ ᱵᱟᱲᱟᱭᱟ ᱟᱨ ᱩᱱᱤᱭᱟᱜ ᱡᱚᱱᱚᱢ ᱢᱟᱦᱟ ᱚᱠᱟᱨᱮ ᱦᱩᱭ ᱟᱠᱟᱱ ᱛᱟᱭᱟ, ᱩᱱᱤᱭᱟᱜ ᱯᱩᱨᱟᱹ ᱰᱤᱴᱮᱞ ᱱᱚᱣᱟ ᱵᱷᱤᱰᱤᱭᱳ ᱨᱮᱵᱚᱱ ᱵᱟᱲᱟᱭᱟ᱾ ᱢᱟ ᱛᱚᱵᱮ ᱠᱷᱟᱱ ᱵᱷᱤᱰᱤᱭᱳ ᱫᱚ ᱞᱟᱦᱟ ᱥᱮᱫ ᱵᱚᱱ ᱮᱛᱚᱦᱚᱵᱟ᱾ ᱯᱚᱱᱰᱤᱛ ᱨᱚᱜᱷᱩᱱᱟᱛᱷ ᱢᱩᱨᱢᱩ ᱨᱮᱭᱟᱜ ᱡᱚᱱᱚᱢ ᱫᱚ ᱜᱩᱨᱩ ᱠᱩᱱᱟᱹᱢᱤ 5 ᱢᱟᱭ 1905 ᱤᱥᱣᱤ ᱵᱟᱹᱭᱥᱟᱹᱠᱷ ᱠᱩᱱᱟᱹᱢᱤ ᱨᱮ ᱵᱩᱫᱽᱫᱷ ᱯᱩᱨᱱᱤᱢᱟ ᱦᱤᱞᱳᱜ ᱵᱷᱟᱨᱚᱛ ᱫᱤᱥᱚᱢ ᱩᱲᱤᱥᱥᱟ ᱯᱚᱱᱚᱛ ᱢᱚᱭᱩᱨᱵᱷᱚᱸᱡᱽ ᱰᱤᱥᱴᱨᱤᱠᱴ ᱰᱟᱦᱟᱨᱰᱤ ᱟᱛᱳ ᱨᱮ ᱦᱩᱭ ᱞᱮᱱ ᱛᱟᱭᱟ᱾ ᱰᱟᱦᱟᱨᱰᱤ ᱟᱛᱳ ᱫᱚ ᱨᱟᱭᱨᱚᱝᱯᱩᱨ ᱥᱟᱦᱟᱨ ᱠᱷᱚᱡ ᱥᱩᱨ ᱥᱩᱯᱩᱨ ᱨᱮ ᱢᱮᱱᱟᱜᱼᱟ᱾ ᱟᱡ ᱵᱟᱵᱟ ᱨᱮᱭᱟᱜ ᱧᱩᱛᱩᱢ ᱫᱚ ᱱᱚᱱᱫᱚᱞᱟᱞ ᱢᱩᱨᱢᱩ ᱟᱨ ᱟᱭᱳ ᱨᱮᱱᱟᱜ ᱧᱩᱛᱩᱢ ᱫᱚ ᱥᱚᱞᱢᱟ ᱢᱩᱨᱢᱩ᱾ ᱯᱚᱱᱰᱤᱛ ᱜᱚᱢᱠᱮ, ᱡᱟᱦᱟᱸ ᱫᱚ ᱜᱚᱢᱠᱮ ᱨᱮᱱ ᱟᱡ ᱵᱟᱵᱟ ᱫᱚ ᱟᱛᱳ ᱨᱮᱱ ᱢᱟᱹᱡᱷᱤ ᱦᱟᱲᱟᱢ ᱞᱮᱠᱟᱛᱮ ᱛᱟᱦᱮᱸ ᱠᱟᱱᱟᱭ᱾ ᱟᱡ ᱵᱟᱵᱟ ᱫᱚ ᱚᱱᱟ ᱥᱚᱢᱚᱭ ᱧᱩᱛᱩᱢᱟᱱ ᱦᱚᱲᱮ ᱛᱟᱦᱮᱸ ᱠᱟᱱᱟ ᱟᱨ ᱟᱡ ᱢᱟᱢᱟ ᱫᱚ ᱢᱚᱭᱩᱨᱵᱷᱚᱸᱡᱽ ᱨᱟᱡᱟ ᱯᱨᱚᱛᱟᱯ ᱪᱚᱱᱫᱨᱚ ᱵᱷᱚᱸᱡᱽ ᱫᱮᱣ ᱫᱚᱨᱵᱟᱨ ᱨᱮᱱ ᱢᱩᱱᱥᱤ ᱛᱟᱦᱮᱸ ᱠᱟᱱᱟᱭ᱾ ᱪᱷᱟᱹᱴᱭᱟᱹᱨ ᱨᱮ ᱯᱚᱱᱰᱤᱛ ᱜᱚᱢᱠᱮᱭᱟᱜ ᱧᱩᱛᱩᱢ ᱫᱚ ᱜᱚᱲᱚᱢ ᱨᱮᱭᱟᱜ ᱧᱩᱛᱩᱢ ᱛᱮ ᱪᱩᱱᱩ ᱢᱩᱨᱢᱩ ᱠᱚ ᱫᱚᱦᱚ ᱞᱮᱫ ᱛᱟᱭᱟ᱾ ᱡᱚᱠᱷᱚᱱ ᱜᱤᱫᱟᱹᱨ ᱚᱠᱛᱚ ᱥᱩᱠ ᱨᱮ ᱵᱟᱭ ᱛᱟᱦᱮᱸ ᱠᱟᱱ ᱛᱟᱦᱮᱱᱟ, ᱟᱹᱰᱤ ᱫᱩᱠ ᱨᱮ ᱛᱟᱦᱮᱱ ᱠᱟᱱ ᱛᱟᱦᱮᱱᱟ᱾ ᱫᱩᱠ ᱨᱮᱭᱟᱜ ᱠᱟᱛᱷᱟ ᱫᱚ ᱱᱚᱝᱠᱟ ᱠᱟᱱᱟ ᱠᱤ ᱩᱱᱤ ᱨᱳᱡᱽ ᱜᱮ ᱨᱩᱣᱟᱹ ᱦᱟᱹᱥᱩ, ᱟᱡᱟᱨ ᱵᱤᱢᱟᱨ ᱛᱮ ᱯᱤᱲᱤᱛ ᱮ ᱛᱟᱦᱮᱱ ᱠᱟᱱ ᱛᱟᱦᱮᱱᱟ᱾ ᱚᱱᱟ ᱚᱠᱛᱚ ᱟᱠᱚ ᱟᱛᱳ ᱨᱮᱱ ᱢᱤᱫᱴᱮᱡ ᱚᱡᱷᱟ ᱦᱟᱲᱟᱢᱮ ᱛᱟᱦᱮᱸ ᱞᱮᱱᱟ᱾ ᱚᱡᱷᱟ ᱦᱟᱲᱟᱢ ᱨᱮᱭᱟᱜ ᱧᱩᱛᱩᱢ ᱫᱚ ᱨᱟᱹᱜᱷᱩ ᱛᱟᱦᱮᱸ ᱞᱮᱱ ᱛᱟᱭᱟ᱾ ᱩᱱᱤ ᱚᱡᱷᱟ ᱦᱟᱲᱟᱢ ᱜᱮ ᱞᱟᱹᱭ ᱠᱮᱫᱟᱭ ᱠᱤ ᱱᱩᱭᱟᱜ ᱫᱚ ᱧᱩᱛᱩᱢ ᱨᱮᱜᱮ ᱫᱚᱥ ᱢᱮᱱᱟᱜ ᱛᱟᱭᱟ, ᱟᱨ ᱩᱱᱤ ᱚᱡᱷᱟ ᱦᱟᱲᱟᱢ ᱜᱮ ᱱᱩᱭ ᱫᱚᱭ ᱵᱮᱥ ᱞᱮᱫᱮᱭᱟ᱾ ᱪᱩᱱᱱᱩᱞᱟᱞ ᱢᱩᱨᱢᱩ ᱠᱷᱚᱱ ᱨᱟᱹᱜᱷᱩᱱᱟᱛᱷ ᱢᱩᱨᱢᱩ ᱧᱩᱛᱩᱢ ᱦᱩᱭᱮᱱ ᱛᱟᱭᱟ᱾ 7 ᱥᱟᱞ ᱩᱢᱮᱨ ᱨᱮ ᱩᱱᱤ ᱫᱚ ᱯᱨᱟᱛᱷᱚᱢᱤᱠ ᱥᱤᱠᱪᱷᱟ ᱧᱟᱢ ᱞᱟᱹᱜᱤᱫ ᱛᱮ ᱟᱠᱚ ᱟᱹᱛᱩ ᱚᱲᱟᱜ ᱠᱷᱚᱱ ᱛᱟᱲᱟᱢ ᱛᱮ 3 ᱠᱤᱞᱳᱢᱤᱴᱟᱨ ᱥᱟᱺᱜᱤᱧ ᱪᱟᱞᱟᱜ ᱦᱩᱭᱩᱜ ᱠᱟᱱ ᱛᱟᱦᱮᱱᱟ᱾ ᱚᱱᱟ ᱚᱠᱛᱚ ᱥᱤᱠᱪᱷᱟ ᱨᱮᱭᱟᱜ ᱚᱵᱷᱟᱵᱽ ᱛᱟᱦᱮᱸ ᱞᱮᱱᱟ, ᱥᱟᱺᱜᱤᱧ ᱥᱟᱺᱜᱤᱧ ᱥᱠᱩᱞ ᱛᱟᱦᱮᱸ ᱞᱮᱱᱟ, ᱞᱮᱠᱤᱱ ᱥᱤᱠᱪᱷᱟ ᱧᱟᱢ ᱞᱟᱹᱜᱤᱫ ᱞᱟᱜᱟᱱ ᱛᱟᱦᱮᱸ ᱞᱮᱱ ᱛᱟᱭᱟ, ᱚᱱᱟ ᱠᱷᱟᱹᱛᱤᱨ ᱛᱟᱲᱟᱢ ᱛᱮ 3 ᱠᱤᱞᱳᱢᱤᱴᱟᱨ ᱥᱟᱺᱜᱤᱧ ᱪᱟᱞᱟᱜ ᱠᱟᱱ ᱛᱟᱦᱮᱱᱟᱭ᱾ ᱥᱠᱩᱞ ᱪᱟᱞᱟᱣᱮᱱ ᱮᱛᱚᱦᱚᱵ ᱫᱤᱱ ᱩᱲᱤᱭᱟ ᱢᱟᱥᱴᱟᱨ ᱥᱟᱞᱟᱜ ᱧᱟᱯᱟᱢ ᱦᱩᱭᱮᱱ ᱛᱟᱭᱟ᱾ ᱭᱟᱱᱤ ᱢᱚᱛᱞᱚᱵ ᱡᱟᱦᱟᱸ ᱥᱠᱩᱞ ᱨᱮ ᱪᱟᱞᱟᱣ ᱮᱱᱟᱭ, ᱛᱚ ᱚᱸᱰᱮ ᱥᱠᱩᱞ ᱨᱮᱱ ᱢᱟᱥᱴᱟᱨ ᱫᱚ ᱩᱲᱤᱭᱟ ᱢᱟᱥᱴᱟᱨᱮ ᱛᱟᱦᱮᱸ ᱞᱮᱱᱟ, ᱩᱲᱤᱭᱟ ᱛᱮ ᱨᱚᱲᱮᱫ ᱛᱟᱦᱮᱱᱟᱭ᱾ ᱩᱱᱨᱮ ᱢᱚᱱᱮ ᱢᱚᱱᱮ ᱛᱮ ᱥᱚᱪᱟᱣ ᱮᱫᱟᱭ ᱠᱤ ᱥᱠᱩᱞ ᱨᱮ ᱥᱟᱱᱟᱢ ᱦᱚᱲ ᱟᱯᱱᱟᱨ ᱥᱟᱱᱛᱷᱟᱞᱤ ᱵᱷᱟᱥᱟ ᱛᱮ ᱪᱮᱫᱟᱜ ᱵᱟᱠᱚ ᱨᱚᱲ ᱮᱫᱟ? ᱱᱚᱣᱟ ᱩᱱᱤ ᱯᱚᱱᱰᱤᱛ ᱜᱚᱢᱠᱮᱭᱟᱜ ᱢᱚᱱᱮ ᱨᱮ ᱵᱤᱪᱟᱨ ᱦᱮᱡ ᱮᱱ ᱛᱟᱭᱟ ᱡᱚᱠᱷᱚᱱ ᱜᱤᱫᱟᱹᱨ ᱚᱠᱛᱚ ᱛᱟᱦᱮᱸ ᱞᱮᱱᱟᱭ᱾ ᱥᱠᱩᱞ ᱠᱷᱚᱱ ᱦᱮᱡ ᱮᱱᱟᱭ, ᱫᱚᱥᱟᱨ ᱦᱤᱞᱳᱜ ᱫᱚ ᱪᱩᱯᱪᱟᱯ ᱛᱟᱦᱮᱸ ᱠᱟᱱᱟᱭ, ᱥᱠᱩᱞ ᱪᱟᱞᱟᱜ ᱨᱮᱭᱟᱜ ᱢᱚᱱᱮ ᱜᱮ ᱵᱟᱝ᱾ ᱩᱱᱨᱮ ᱟᱡ ᱵᱟᱵᱟ ᱫᱚ ᱢᱮᱛᱟᱭ ᱠᱟᱱᱟᱭ, "ᱵᱮᱴᱟ, ᱥᱠᱩᱞ ᱪᱟᱞᱟᱜ ᱢᱮ᱾" ᱯᱚᱱᱰᱤᱛ ᱜᱚᱢᱠᱮ ᱫᱚᱭ ᱟᱡ ᱵᱟᱵᱟᱭ ᱢᱮᱛᱟᱭ ᱠᱟᱱᱟ, "ᱵᱟ, ᱤᱧ ᱫᱚ ᱛᱤᱦᱤᱧ ᱠᱷᱚᱱ ᱫᱚ ᱥᱟᱱᱛᱟᱲ ᱛᱮ ᱯᱟᱲᱦᱟᱜ ᱥᱠᱩᱞ ᱨᱮ ᱵᱷᱮᱡᱟ ᱠᱟᱹᱧ ᱢᱮ, ᱤᱧ ᱫᱚ ᱚᱸᱰᱮ ᱫᱚ ᱵᱟᱹᱧ ᱪᱟᱞᱟᱜᱼᱟ, ᱚᱸᱰᱮ ᱫᱚ ᱠᱷᱟᱹᱞᱤ ᱫᱤᱠᱩ ᱢᱟᱥᱴᱟᱨ ᱢᱮᱱᱟᱜ ᱠᱚᱣᱟ, ᱩᱲᱤᱭᱟ ᱢᱟᱥᱴᱟᱨ ᱢᱮᱱᱟᱜ ᱠᱚᱣᱟ, ᱟᱵᱚ ᱥᱟᱱᱛᱟᱲ ᱛᱮᱫᱚ ᱵᱟᱠᱚ ᱨᱚᱲ ᱮᱫᱟ, ᱤᱧ ᱫᱚ ᱚᱸᱰᱮ ᱫᱚ ᱵᱟᱹᱧ ᱪᱟᱞᱟᱜᱼᱟ᱾" ᱜᱚᱢᱠᱮ ᱨᱮᱱ ᱟᱡ ᱵᱟᱵᱟ ᱵᱟᱲᱟᱭ ᱠᱮᱫᱟᱭ ᱠᱤ ᱜᱤᱫᱟᱹᱨ ᱫᱚ ᱚᱸᱰᱮ ᱵᱟᱝ ᱪᱟᱞᱟᱜ ᱥᱟᱱᱟᱭᱮ ᱠᱟᱱᱟ᱾ ᱟᱡ ᱵᱟᱵᱟ ᱫᱚ ᱵᱟᱲᱟ ᱯᱮᱭᱟᱨ ᱛᱮ ᱥᱟᱢᱡᱷᱟᱣᱮ ᱠᱟᱱᱟᱭ, ᱢᱮᱛᱟᱭ ᱠᱟᱱᱟᱭ, "ᱵᱮᱴᱟ, ᱟᱵᱚ ᱥᱟᱱᱛᱟᱲ ᱛᱮ ᱨᱚᱲ ᱥᱠᱩᱞ ᱫᱚ ᱵᱟᱹᱱᱩᱜᱼᱟ᱾" ᱯᱚᱱᱰᱤᱛ ᱜᱚᱢᱠᱮ ᱫᱚᱭ ᱢᱮᱱᱫᱟ, "ᱪᱮᱫᱟᱜ?" ᱟᱡ ᱵᱟᱵᱟᱭ ᱢᱮᱛᱟᱭ ᱠᱟᱱᱟ, ᱵᱟᱵᱟᱭ ᱢᱮᱱᱫᱟ, "ᱥᱟᱱᱛᱟᱲ ᱛᱮ ᱨᱚᱲ ᱫᱚ ᱟᱵᱚ ᱫᱚ ᱠᱷᱟᱹᱞᱤ ᱚᱲᱟᱜ ᱠᱚᱨᱮ ᱜᱮᱵᱚ ᱨᱚᱲ ᱨᱚᱯᱚᱲ ᱮᱫᱟ, ᱱᱚᱣᱟ ᱫᱚ ᱚᱲᱟᱜ ᱥᱩᱢᱩᱝ ᱢᱮᱱᱟᱜ ᱛᱟᱵᱚᱣᱟ, ᱟᱵᱚ ᱫᱚ ᱩᱲᱤᱭᱟ ᱛᱮ ᱯᱟᱲᱦᱟᱜ ᱦᱩᱭᱩᱜ ᱛᱟᱵᱚᱣᱟ᱾ ᱟᱨ ᱟᱵᱚ ᱡᱟᱦᱟᱸ ᱥᱟᱱᱛᱟᱲ ᱛᱮᱵᱚ ᱨᱚᱲ ᱮᱫᱟ, ᱚᱱᱟ ᱨᱮᱭᱟᱜ ᱫᱚ ᱚᱞ ᱨᱮᱭᱟᱜ, ᱡᱟᱦᱟᱸ ᱚᱞᱚᱜ ᱨᱮᱭᱟᱜ ᱞᱤᱯᱤ ᱜᱮ ᱵᱟᱹᱱᱩᱜ ᱛᱟᱵᱚᱣᱟ᱾ ᱚᱱᱟ ᱠᱷᱟᱹᱛᱤᱨ ᱟᱵᱚ ᱫᱚ ᱥᱟᱱᱛᱟᱲ ᱛᱮ ᱥᱠᱩᱞ ᱵᱟᱹᱱᱩᱜ ᱛᱟᱵᱚᱣᱟ᱾ ᱟᱨ ᱟᱵᱚ ᱫᱚ ᱱᱤᱛᱚᱜ ᱫᱚ ᱩᱲᱤᱭᱟ, ᱡᱟᱦᱟᱸ ᱟᱵᱚ ᱢᱟ ᱥᱠᱩᱞ ᱨᱮᱠᱚ ᱯᱟᱲᱦᱟᱣ ᱵᱚᱣᱟ, ᱚᱱᱟ ᱛᱮᱜᱮ ᱯᱟᱲᱦᱟᱜ ᱦᱩᱭᱩᱜ ᱛᱟᱵᱚᱣᱟ᱾" ᱟᱡ ᱵᱟᱵᱟᱣᱟᱜ ᱠᱟᱛᱷᱟ ᱟᱸᱡᱚᱢ ᱠᱟᱛᱮ ᱯᱚᱱᱰᱤᱛ ᱜᱚᱢᱠᱮ ᱫᱚ ᱪᱩᱯᱪᱟᱯ ᱢᱚᱱᱮ ᱨᱮ ᱥᱚᱪᱟᱣ ᱠᱮᱫᱟᱭ ᱠᱤ ᱟᱞᱮᱭᱟᱜ ᱥᱠᱩᱞ ᱫᱚ ᱵᱟᱹᱱᱩᱜᱼᱟ᱾ ᱩᱱ ᱨᱮᱫᱚ ᱟᱭᱟᱜ ᱵᱚᱥᱛᱟ ᱠᱚ ᱥᱟᱵ ᱠᱟᱛᱮ ᱪᱩᱯᱪᱟᱯ ᱥᱠᱩᱞ ᱛᱮ ᱪᱟᱞᱟᱣ ᱮ ᱫᱷᱩᱨᱟᱣ ᱮᱱᱟ ᱟᱨ ᱫᱤᱱᱟᱹᱢ ᱜᱮ ᱥᱠᱩᱞᱮ ᱪᱟᱞᱟᱜ ᱠᱟᱱ ᱛᱟᱦᱮᱱᱟ᱾ ᱚᱱᱟ ᱥᱠᱩᱞ ᱠᱷᱚᱡ ᱵᱚᱫᱚᱞ ᱠᱟᱛᱮ 1914 ᱤᱥᱣᱤ ᱨᱮ ᱯᱚᱱᱰᱤᱛ ᱜᱚᱢᱠᱮ ᱫᱚ 7 ᱠᱤᱞᱳᱢᱤᱴᱟᱨ ᱥᱟᱺᱜᱤᱧ ᱡᱟᱦᱟᱸ ᱠᱚ ᱢᱮᱛᱟᱜ ᱠᱟᱱᱟ ᱵᱟᱦᱞᱟᱫ ᱯᱨᱟᱛᱷᱚᱢᱤᱠ ᱵᱤᱫᱽᱫᱟᱞᱚᱭ ᱨᱮᱠᱚ ᱵᱷᱚᱨᱛᱤ ᱠᱟᱫᱮᱭᱟ᱾ ᱩᱱ ᱨᱮᱫᱚ ᱵᱟᱦᱞᱟᱫ ᱥᱠᱩᱞ ᱫᱚ ᱡᱟᱱᱟᱢ ᱟᱛᱳ ᱠᱷᱚᱱ ᱥᱟᱺᱜᱤᱧ ᱠᱟᱹᱦᱤᱛᱮ ᱥᱠᱩᱞ ᱥᱩᱨ ᱯᱮᱲᱟ ᱚᱲᱟᱜ ᱨᱮᱜᱮ, ᱭᱟᱱᱤ ᱵᱟᱨᱭᱟ ᱯᱮᱭᱟ ᱜᱟᱛᱮ ᱥᱟᱶ ᱟᱠᱚ ᱥᱩᱢᱩᱝ ᱢᱤᱫᱴᱮᱡ ᱠᱩᱢᱵᱟ ᱠᱚ ᱡᱩᱛ ᱠᱮᱫᱟ᱾ ᱚᱱᱟ ᱠᱩᱢᱵᱟ ᱠᱷᱚᱡ ᱜᱮ ᱥᱠᱩᱞ, ᱵᱟᱞᱦᱟᱫ ᱥᱠᱩᱞ ᱠᱚ ᱪᱟᱞᱟᱜ ᱠᱟᱱ ᱛᱟᱦᱮᱱᱟ᱾ ᱟᱨ ᱚᱸᱰᱮ ᱠᱷᱚᱡ ᱥᱠᱩᱞ ᱟᱨ ᱠᱩᱢᱵᱟ ᱠᱷᱚᱡ ᱥᱠᱩᱞ ᱠᱚ ᱪᱟᱞᱟᱜ ᱦᱤᱡᱩᱜ ᱠᱟᱱ ᱛᱟᱦᱮᱱᱟ᱾ ᱞᱮᱠᱤᱱ ᱥᱠᱩᱞ ᱨᱩᱣᱟᱹᱲ ᱚᱠᱛᱚ ᱟᱹᱭᱩᱵ ᱯᱚᱦᱚᱨ ᱩᱱᱤ ᱫᱚ ᱥᱟᱱᱟᱢ ᱜᱟᱛᱮ ᱠᱚᱲᱟ ᱫᱚ ᱠᱷᱮᱞᱳᱰ ᱠᱚ ᱪᱟᱞᱟᱜ ᱠᱟᱱ ᱛᱟᱦᱮᱱᱟ ᱮᱱᱮᱡ ᱴᱟᱺᱰᱤ ᱛᱮ᱾ ᱞᱮᱠᱤᱱ ᱯᱚᱱᱰᱤᱛ ᱜᱚᱢᱠᱮ ᱫᱚ ᱮᱠᱞᱟ ᱨᱮᱜᱮ ᱟᱞᱟᱜᱽ ᱟᱞᱟᱜᱽ ᱦᱟᱥᱟ ᱛᱮ ᱵᱮᱱᱟᱣᱮᱫ ᱛᱟᱦᱮᱱᱟ, ᱭᱟᱱᱤ ᱟᱠᱨᱤᱛᱤᱭ ᱵᱮᱱᱟᱣᱮᱫ ᱛᱟᱦᱮᱱᱟ᱾ ᱩᱱᱤᱭᱟᱜ ᱨᱮ ᱢᱚᱱᱮ ᱛᱟᱦᱮᱸ ᱞᱮᱱ ᱛᱟᱭᱟ ᱜᱤᱫᱟᱹᱨ ᱠᱷᱚᱡ ᱠᱤ ᱟᱞᱮᱭᱟᱜ ᱥᱟᱱᱛᱟᱲ ᱨᱚᱲ ᱨᱮᱭᱟᱜ ᱡᱟᱦᱟᱸ ᱚᱞ ᱪᱤᱠᱤ ᱵᱟᱹᱱᱩᱜᱼᱟ, ᱥᱟᱭᱮᱫ ᱚᱱᱟ ᱠᱚ ᱨᱮᱭᱟᱜ ᱜᱮ ᱩᱱᱤ ᱡᱩᱛ ᱵᱟᱲᱟᱭᱮᱫ ᱛᱟᱦᱮᱱᱟ᱾ ᱚᱱᱟ ᱠᱷᱟᱹᱛᱤᱨ ᱩᱱᱤ ᱜᱚᱢᱠᱮ ᱫᱚ ᱠᱷᱮᱞᱳᱜ ᱚᱠᱛᱚ ᱟᱭᱟᱜ ᱮᱠᱞᱟ ᱨᱮᱜᱮ ᱠᱩᱪ ᱱᱟ ᱠᱩᱪ ᱦᱟᱥᱟ ᱨᱮᱭᱟᱜ ᱵᱮᱱᱟᱣ ᱵᱟᱲᱟᱭ ᱠᱮᱭᱟᱭ᱾ ᱵᱟᱦᱞᱟᱫ ᱯᱨᱟᱛᱷᱚᱢᱤᱠ ᱵᱤᱫᱽᱫᱟᱞᱚᱭ ᱨᱮ ᱯᱩᱨᱟᱹᱣ ᱠᱟᱛᱮ ᱩᱱᱤ ᱫᱚ ᱵᱟᱨᱤᱯᱟᱫᱟ ᱦᱟᱭ ᱥᱠᱩᱞ ᱨᱮᱠᱚ ᱵᱷᱚᱨᱛᱤ ᱠᱟᱫᱮᱭᱟ᱾ ᱚᱱᱟ ᱦᱟᱭ ᱥᱠᱩᱞ ᱫᱚ ᱟᱠᱚ ᱚᱲᱟᱜ ᱠᱷᱚᱡ ᱥᱟᱺᱜᱤᱧ ᱛᱟᱦᱮᱸ ᱞᱮᱱᱟ, ᱞᱮᱠᱤᱱ ᱩᱱᱤ ᱫᱚ ᱚᱸᱰᱮ ᱠᱷᱚᱡ ᱜᱮ ᱦᱟᱭ ᱥᱠᱩᱞ ᱨᱮ ᱯᱟᱲᱦᱟᱭ ᱵᱟᱨᱤᱯᱟᱫᱟ ᱠᱷᱚᱡ ᱜᱮ ᱮᱛᱚᱦᱚᱵ ᱠᱮᱫᱟᱭ᱾ ᱞᱮᱠᱤᱱ ᱟᱡ ᱡᱚᱠᱷᱚᱱ ᱥᱠᱩᱞ ᱨᱮ ᱞᱟᱢᱵᱟ ᱪᱷᱩᱴᱤ ᱧᱟᱢᱚᱜ ᱠᱟᱱ ᱛᱟᱦᱮᱱᱟ, ᱛᱚ ᱟᱯᱱᱟᱨ ᱡᱚᱱᱚᱢ ᱟᱹᱛᱩᱭ ᱦᱤᱡᱩᱜ ᱠᱟᱱ ᱛᱟᱦᱮᱱᱟ᱾ ᱟᱨ ᱟᱯᱱᱟᱨ ᱡᱚᱱᱚᱢ ᱟᱹᱛᱩ ᱨᱮ ᱪᱷᱩᱴᱤ ᱚᱠᱛᱚ ᱩᱱᱤ ᱫᱚ ᱟᱠᱚ ᱚᱲᱟᱜ ᱥᱩᱨ ᱠᱟᱹᱯᱤ ᱵᱩᱨᱩ ᱛᱟᱦᱮᱸ ᱞᱮᱱᱟ᱾ ᱩᱱᱤ ᱫᱚ ᱟᱯᱱᱟᱨ ᱠᱚᱞᱚᱢ ᱠᱚᱯᱤ ᱞᱟᱹᱭᱛᱮ ᱚᱱᱟ ᱠᱟᱹᱯᱤ ᱵᱩᱨᱩ ᱨᱮᱜᱮ ᱮᱠᱞᱟᱭ ᱪᱟᱞᱟᱜ ᱠᱟᱱ ᱛᱟᱦᱮᱱᱟ᱾ ᱞᱟᱹᱭᱟᱠᱚ ᱠᱤ ᱚᱱᱟ ᱚᱠᱛᱚ ᱠᱟᱹᱯᱤ ᱵᱩᱨᱩ ᱨᱮ ᱮᱠᱞᱟ ᱪᱟᱞᱟᱜ ᱚᱠᱚᱭ ᱦᱚᱸ ᱵᱟᱠᱚ ᱫᱤᱞ ᱫᱟᱲᱮᱭᱟᱜ ᱛᱟᱦᱮᱱᱟ, ᱞᱮᱠᱤᱱ ᱯᱚᱱᱰᱤᱛ ᱜᱚᱢᱠᱮ ᱫᱚ ᱮᱠᱞᱟ ᱜᱮ ᱚᱱᱟ ᱠᱟᱹᱯᱤ ᱵᱩᱨᱩ ᱨᱮ ᱪᱟᱞᱟᱣ ᱠᱚᱜ ᱠᱮᱭᱟ, ᱮᱠᱞᱟ ᱜᱮ ᱟᱞᱟᱜᱽ ᱟᱞᱟᱜᱽ ᱟᱯᱱᱟᱨ ᱠᱚᱯᱤ ᱠᱚᱞᱚᱢ ᱥᱟᱵ ᱠᱟᱛᱮ ᱪᱮᱫ ᱮ ᱪᱤᱠᱟᱹ ᱠᱮᱭᱟ, ᱚᱱᱟ ᱫᱚ ᱦᱚᱲ ᱦᱚᱸ ᱵᱟᱠᱚ ᱵᱟᱲᱟᱭ ᱫᱟᱲᱮᱭᱟᱜ ᱠᱟᱱ ᱛᱟᱦᱮᱱᱟ᱾ ᱞᱟᱹᱭᱟᱠᱚ ᱠᱤ ᱯᱩᱛᱷᱤ ᱠᱷᱚᱱ ᱛᱩᱢᱟᱹᱞ ᱧᱟᱢ ᱟᱠᱟᱱᱟ ᱠᱤ 1925 ᱤᱥᱣᱤ ᱨᱮᱜᱮ ᱠᱟᱹᱯᱤ ᱵᱩᱨᱩ ᱨᱮᱜᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱞ ᱪᱤᱠᱤ ᱥᱤᱨᱡᱚᱱ ᱞᱮᱫᱟᱭ᱾ ᱟᱨ ᱠᱟᱹᱯᱤ ᱵᱩᱨᱩ ᱨᱮᱜᱮ ᱡᱟᱦᱟᱸ ᱚᱞ ᱪᱤᱠᱤ ᱮᱠᱞᱟ ᱨᱮᱜᱮ ᱱᱚᱣᱟ ᱚᱞ ᱪᱤᱠᱤ ᱨᱮᱭᱟᱜ ᱵᱮᱱᱟᱣ ᱞᱮᱫᱟᱭ᱾ ᱟᱠᱷᱤᱨᱠᱟᱨ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ, ᱡᱟᱦᱟᱸ ᱩᱱᱤᱭᱟᱜ ᱢᱚᱱᱮ ᱨᱮ ᱛᱟᱦᱮᱸ ᱞᱮᱱ ᱛᱟᱭᱟ ᱠᱤ ᱟᱵᱚ ᱠᱚ ᱥᱟᱱᱛᱟᱲ ᱨᱮᱭᱟᱜ ᱵᱷᱟᱥᱟ, ᱟᱯᱱᱟᱨ ᱵᱷᱟᱥᱟ ᱚᱞ ᱪᱤᱠᱤ ᱡᱟᱦᱟᱸ ᱥᱤᱨᱡᱚᱱ ᱞᱮᱫᱟᱭ ᱠᱟᱹᱯᱤ ᱵᱩᱨᱩ ᱨᱮ, ᱟᱠᱷᱤᱨᱠᱟᱨ ᱚᱞ ᱪᱤᱠᱤ ᱫᱚᱭ ᱵᱮᱱᱟᱣ ᱠᱮᱫᱟ᱾ ᱩᱥᱠᱮ ᱵᱟᱫ 1928 ᱤᱥᱣᱤ ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱯᱟᱴᱱᱟ ᱵᱤᱥᱣᱚᱵᱤᱫᱽᱫᱟᱞᱚᱭ ᱠᱷᱚᱱ ᱢᱮᱴᱨᱤᱠ ᱮ ᱯᱟᱥ ᱠᱮᱫᱟᱭ᱾ ᱚᱱᱟ ᱥᱮᱨᱢᱟ ᱜᱮ ᱡᱟᱢᱡᱚᱨᱟ ᱟᱛᱳ ᱨᱮ ᱩᱱᱤ ᱫᱚ ᱱᱩᱦᱟ ᱵᱟᱥᱠᱮ ᱥᱟᱶ ᱵᱟᱯᱞᱟ ᱦᱩᱭᱩᱜ ᱠᱟᱱ ᱛᱟᱭᱟ᱾ ᱵᱟᱯᱞᱟ ᱯᱚᱨᱮ ᱩᱱᱤ ᱫᱚ ᱟᱠᱚ ᱟᱛᱳ ᱵᱟᱨᱤᱯᱟᱫᱟ ᱥᱩᱨ ᱯᱟᱣᱟᱨ ᱦᱟᱣᱩᱥ ᱨᱮ ᱯᱟᱨᱤᱥᱤᱪᱪᱷᱩ ᱞᱮᱠᱟᱛᱮ ᱠᱟᱹᱢᱤᱭ ᱮᱛᱚᱦᱚᱵ ᱠᱮᱫᱟ᱾ ᱯᱟᱣᱟᱨ ᱦᱟᱣᱩᱥ ᱨᱮ ᱠᱟᱹᱢᱤ ᱠᱟᱹᱢᱤ ᱛᱮᱜᱮ ᱵᱟᱨᱤᱯᱟᱫᱟ ᱨᱮ ᱩᱱᱤ ᱫᱚ ᱟᱯᱱᱟᱨ ᱚᱲᱟᱜ ᱮ ᱵᱮᱱᱟᱣ ᱠᱮᱫᱟ᱾ ᱚᱱᱟ ᱛᱟᱭᱚᱢ ᱢᱚᱭᱩᱨᱵᱷᱚᱸᱡᱽ ᱨᱮᱱ ᱫᱤᱣᱟᱱ ᱯᱤ ᱠᱮ ᱥᱤᱝ ᱳᱫᱽᱫᱳᱜᱤᱠ ᱯᱚᱨᱤᱥᱤᱠᱠᱷᱚᱱ ᱞᱟᱹᱜᱤᱫ ᱛᱮ ᱟᱠᱚ ᱟᱛᱳ ᱠᱷᱚᱱ ᱥᱟᱺᱜᱤᱧ ᱥᱟᱨᱟᱢᱯᱩᱨ, ᱠᱳᱞᱠᱟᱛᱟ ᱥᱩᱨ ᱨᱮ ᱯᱚᱨᱤᱥᱤᱠᱠᱷᱚᱱ ᱞᱟᱹᱜᱤᱫ ᱮ ᱵᱷᱮᱡᱟᱣ ᱠᱟᱫᱮᱭᱟ᱾ ᱱᱚᱝᱠᱟ ᱜᱮ ᱳᱫᱽᱫᱳᱜᱤᱠ ᱯᱚᱨᱤᱥᱤᱠᱠᱷᱚᱱ ᱞᱟᱹᱜᱤᱫ ᱟᱨᱚ ᱵᱟᱨᱭᱟ ᱯᱮᱭᱟ ᱮᱴᱟᱜ ᱡᱟᱭᱜᱟ ᱨᱮ ᱵᱷᱮᱡᱟᱣ ᱠᱟᱫᱮᱭᱟ᱾ ᱚᱱᱟ ᱫᱚ ᱦᱩᱭᱩᱜ ᱠᱟᱱᱟ ᱦᱩᱜᱽᱞᱤ ᱡᱮᱞᱟ ᱨᱮ ᱥᱮᱨᱟᱢᱯᱩᱨ, ᱵᱤᱨᱵᱷᱩᱢ ᱡᱮᱞᱟ ᱨᱮ ᱥᱟᱱᱛᱤᱱᱤᱠᱮᱛᱚᱱ ᱟᱨ ᱯᱟᱨᱜᱟᱱᱟ ᱡᱮᱞᱟ ᱨᱮᱫᱚ ᱜᱳᱥᱟᱵᱟ ᱨᱮ ᱯᱚᱨᱤᱥᱤᱠᱠᱷᱚᱱ ᱦᱟᱛᱟᱣ ᱞᱮᱠᱟᱛᱮ ᱪᱟᱞᱟᱣ ᱮᱱᱟᱭ᱾ ᱛᱟᱭᱚᱢ ᱛᱮ ᱵᱟᱨᱤᱯᱟᱫᱟ ᱛᱟᱠᱱᱤᱠᱤ ᱥᱚᱝᱥᱛᱷᱟ ᱨᱮ ᱥᱤᱪᱪᱷᱚᱱ ᱞᱮᱠᱟᱛᱮ ᱵᱷᱚᱨᱛᱤ ᱦᱩᱭᱮᱱ ᱛᱟᱭᱟ᱾ ᱥᱚᱝᱥᱛᱷᱟ ᱨᱮ ᱠᱤᱪᱷᱩ ᱫᱤᱱ ᱠᱟᱹᱢᱤ ᱯᱚᱨᱮ 1933 ᱤᱥᱣᱤ ᱨᱮ ᱵᱟᱫᱟᱢᱛᱟᱞᱤᱭᱟ ᱯᱨᱟᱛᱷᱚᱢᱤᱠ ᱵᱤᱫᱽᱫᱟᱞᱚᱭ ᱨᱮ ᱥᱤᱪᱪᱷᱚᱠ ᱠᱟᱹᱢᱤ ᱮᱛᱚᱦᱚᱵ ᱠᱮᱫᱟᱭ᱾ ᱚᱞ ᱪᱤᱠᱤ ᱞᱤᱯᱤ ᱛᱮ ᱦᱚᱨᱚᱜ ᱥᱮᱨᱮᱧ ᱯᱩᱛᱷᱤ 1836 ᱤᱥᱣᱤ ᱨᱮ ᱯᱨᱚᱠᱟᱥᱤᱛ ᱞᱮᱱ ᱛᱟᱭᱟ ᱟᱨ 1942 ᱤᱥᱣᱤ ᱨᱮ ᱵᱤᱫᱩ ᱪᱟᱸᱫᱟᱱ ᱰᱨᱟᱢᱟ ᱯᱩᱛᱷᱤ ᱯᱨᱚᱠᱟᱥᱤᱛ ᱞᱮᱱ ᱛᱟᱭᱟ᱾ ᱯᱚᱱᱰᱤᱛ ᱜᱚᱢᱠᱮ ᱫᱚ ᱟᱹᱛᱩ ᱟᱹᱛᱩ ᱫᱟᱬᱟᱱ ᱠᱟᱛᱮ ᱚᱞ ᱪᱤᱠᱤ ᱞᱤᱯᱤ ᱨᱮᱭᱟᱜ ᱮ ᱟᱯᱱᱟᱨ ᱛᱮᱜᱮ ᱯᱨᱚᱪᱟᱨᱮᱫ ᱛᱟᱦᱮᱱᱟ᱾ ᱩᱱᱨᱮ ᱦᱚᱲ ᱵᱟᱠᱚ ᱵᱟᱲᱟᱭᱮᱫ ᱛᱟᱦᱮᱱᱟ ᱠᱤ ᱟᱯᱱᱟᱨ ᱡᱟᱦᱟᱸ ᱚᱞ ᱪᱤᱠᱤ ᱞᱤᱯᱤ ᱢᱮᱱᱟᱜ ᱛᱟᱵᱚᱣᱟ, ᱚᱱᱟ ᱫᱚ ᱪᱮᱫ ᱞᱮᱠᱟ᱾ ᱚᱱᱟ ᱠᱷᱟᱹᱛᱤᱨ ᱯᱚᱱᱰᱤᱛ ᱜᱚᱢᱠᱮ ᱫᱚ ᱱᱤᱡᱮ ᱛᱮ ᱫᱟᱬᱟ ᱫᱟᱬᱟ ᱠᱟᱛᱮ ᱟᱯᱱᱟᱨ ᱚᱞ ᱪᱤᱠᱤ ᱨᱮᱭᱟᱜ ᱮ ᱯᱨᱚᱪᱟᱨ ᱯᱨᱚᱥᱟᱨᱮᱫ ᱛᱟᱦᱮᱱᱟ᱾ ᱚᱱᱟ ᱚᱠᱛᱚ ᱵᱷᱟᱨᱚᱛ ᱨᱮ 1942 ᱤᱥᱣᱤ ᱨᱮ ᱥᱚᱫᱮᱥᱤ ᱥᱚᱛᱚᱱᱛᱨᱚᱛᱟ ᱟᱱᱫᱳᱞᱚᱱ ᱮᱛᱚᱦᱚᱵ ᱞᱮᱱᱟ᱾ ᱭᱟᱱᱤ ᱵᱤᱫᱮᱥᱤ ᱡᱤᱛᱱᱟ ᱵᱷᱤ ᱥᱟᱢᱟᱱ ᱢᱮᱱᱟᱜᱼᱟ, ᱚᱱᱟ ᱨᱮᱭᱟᱜ ᱛᱮᱭᱟᱜᱽ ᱟᱨ ᱟᱯᱱᱟᱨ ᱛᱮ ᱵᱮᱱᱟᱣ ᱥᱟᱢᱟᱱ ᱤᱭᱩᱡᱟ᱾ ᱚᱱᱟ ᱚᱠᱛᱚ ᱜᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱯᱱᱟᱨ ᱱᱤᱡᱮᱨ ᱚᱲᱟᱜ ᱨᱮ ᱠᱷᱟᱫᱤ ᱵᱚᱥᱛᱨᱚ ᱭᱟᱱᱤ ᱞᱩᱜᱽᱲᱤᱡ ᱨᱮᱭᱟᱜ ᱦᱚᱸ ᱵᱮᱱᱟᱣ ᱮ ᱮᱛᱚᱦᱚᱵ ᱞᱮᱫᱟ, ᱡᱟᱦᱟᱸ ᱫᱚ ᱪᱟᱨᱠᱷᱤ ᱛᱮᱠᱚ ᱵᱮᱱᱟᱣᱮᱫ ᱛᱟᱦᱮᱱᱟ᱾ ᱚᱱᱟ ᱚᱠᱛᱚ ᱩᱱᱤ ᱫᱚ ᱟᱯᱱᱟᱨ ᱡᱚᱱᱚᱢ ᱟᱹᱛᱩ ᱡᱟᱢᱡᱚᱨᱟ ᱟᱹᱛᱩ ᱛᱮ ᱦᱮᱡ ᱮᱱᱟᱭ ᱟᱨ ᱚᱸᱰᱮ ᱠᱷᱚᱡ ᱟᱯᱱᱟᱨ ᱡᱚᱢᱡᱚᱨᱟ ᱟᱹᱛᱩ ᱠᱷᱚᱡ ᱜᱮ ᱯᱨᱚᱪᱟᱨ ᱯᱨᱚᱥᱟᱨ ᱮᱛᱚᱦᱚᱵ ᱠᱮᱫᱟᱭ᱾ ᱢᱟ ᱛᱚᱵᱮ ᱠᱷᱟᱱ ᱟᱜᱽᱞᱟ ᱵᱷᱤᱰᱤᱭᱳ ᱨᱮᱵᱚᱱ ᱧᱮᱞᱟ ᱱᱚᱣᱟ ᱨᱮ ᱢᱩᱪᱟᱹᱫ ᱠᱟᱹᱦᱱᱤ᱾